गंगा का जो जलस्तर है, करीब एक हफ्ते से लगातार ये बढ़ रहा है और अभी से और कम से कम पाँच से सात सीढ़ी पानी बढ़ चुका है। बढ़ने का कारण ये सीजन चल रहा है पानी बढ़ने का, जो सीजन आ गया है, मई जून में लगातार पानी बढ़ता है हम लोगों का और बारिश भी बहुत हुआ है। 1971 ᱥᱟᱞ ᱨᱮᱭᱟᱜ ᱯᱟᱠᱤᱥᱛᱟᱱ ᱵᱤᱨᱩᱫᱽ ᱨᱮ ᱵᱷᱟᱨᱚᱛ ᱫᱤᱥᱚᱢ ᱨᱮᱭᱟᱜ ᱞᱟᱹᱲᱦᱟᱹᱭ ᱛᱮᱦᱮᱧ 50 ᱥᱮᱨᱢᱟ ᱯᱩᱨᱟᱹᱣ ᱮᱱᱟ᱾ 50 ᱥᱮᱨᱢᱟ ᱛᱟᱭᱚᱢ ᱯᱟᱨᱚᱢᱮᱱ ᱫᱤᱱ ᱩᱭᱦᱟᱹᱨ ᱨᱩᱣᱟᱹᱲ ᱠᱟᱛᱮ ᱡᱚᱢᱢᱩ ᱠᱟᱥᱢᱤᱨ ᱯᱚᱱᱚᱛ ᱨᱮᱭᱟᱜ ᱥᱨᱤᱱᱚᱜᱚᱨ ᱨᱮᱱ ᱤᱱᱯᱷᱟᱱᱴᱨᱤ ᱨᱮᱡᱤᱢᱮᱱᱴᱟᱞ ᱥᱮᱱᱴᱟᱨ ᱨᱮ ᱡᱤᱛᱠᱟᱹᱨ ᱢᱟᱦᱟ ᱠᱚ ᱢᱟᱱᱟᱣ ᱵᱟᱛᱟᱣ ᱠᱮᱫᱼᱟ᱾ ᱦᱚᱨᱤᱭᱟᱱᱟ ᱯᱚᱱᱚᱛ ᱨᱮᱱ ᱥᱤᱨᱟᱹ ᱢᱚᱱᱛᱨᱤ ᱢᱚᱱᱳᱦᱚᱨ ᱞᱟᱞ ᱠᱷᱟᱴᱴᱩᱨ 20 ᱡᱩᱱ ᱦᱤᱞᱳᱜ ᱮᱰᱵᱷᱮᱧᱪᱟᱨ ᱥᱯᱳᱨᱴᱥ ᱯᱚᱨᱤᱠᱚᱞᱯᱚᱱᱟ ᱩᱰᱷᱟᱹᱣ ᱥᱟᱹᱜᱩᱱ ᱞᱟᱹᱜᱤᱫ ᱛᱮ ᱯᱟᱸᱪᱠᱩᱞᱟ ᱥᱚᱯᱷᱚᱨ ᱮ ᱠᱚᱨᱟᱣ ᱞᱮᱫᱟ᱾ ᱥᱤᱨᱟᱹ ᱢᱚᱱᱛᱨᱤ ᱢᱚᱱᱳᱦᱚᱨ ᱞᱟᱞ ᱠᱷᱟᱴᱴᱩᱨ ᱫᱚ ᱡᱮᱴ ᱥᱠᱤ ᱪᱟᱞᱟᱣ ᱠᱟᱛᱮ ᱯᱮᱨᱟᱜᱞᱟᱭᱰᱤᱝ ᱨᱮᱭᱟᱜ ᱨᱟᱹᱥᱠᱟᱹᱭ ᱦᱟᱢᱮᱴ ᱠᱮᱫᱼᱟ᱾ ᱵᱷᱟᱨᱚᱛ ᱫᱤᱥᱚᱢ ᱨᱮᱭᱟᱜ ᱟᱭᱢᱟ ᱜᱚᱴᱟᱝ ᱯᱚᱱᱚᱛ ᱟᱹᱰᱤ ᱵᱟᱹᱲᱛᱤ ᱫᱟᱜ ᱡᱟᱹᱲᱤ ᱦᱩᱭᱩᱜ ᱠᱟᱱ ᱠᱷᱟᱹᱛᱤᱨ ᱵᱟᱱ ᱫᱟᱜ ᱛᱮ ᱰᱩᱵᱟᱹᱣ ᱟᱠᱟᱱᱟ᱾ ᱢᱮᱱᱠᱷᱟᱱ ᱫᱤᱞᱞᱤ ᱯᱚᱱᱚᱛ ᱨᱮᱭᱟᱜ ᱥᱚᱝᱜᱚᱢ ᱵᱤᱦᱟᱨ ᱴᱚᱴᱷᱟ ᱨᱮ ᱫᱟᱜ ᱨᱮᱭᱟᱜ ᱟᱱᱟᱴ ᱧᱮᱞ ᱧᱟᱢ ᱮᱱᱟ ᱟᱨ ᱚᱱᱟ ᱠᱷᱟᱹᱛᱤᱨ ᱜᱮ ᱚᱱᱟ ᱴᱚᱴᱷᱟ ᱨᱮᱱ ᱟᱹᱰᱤ ᱜᱟᱱ ᱢᱟᱹᱱᱢᱤ ᱟᱹᱰᱤ ᱮᱴᱠᱮᱴᱚᱬᱮ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ ᱱᱤᱛ ᱫᱚ ᱚᱱᱟ ᱴᱚᱴᱷᱟ ᱨᱮᱱ ᱢᱟᱹᱱᱢᱤ ᱠᱚ ᱧᱩ ᱞᱟᱹᱜᱤᱫ ᱫᱟᱜ ᱫᱚ ᱵᱟᱨᱦᱮ ᱴᱚᱴᱷᱟ ᱠᱷᱚᱱ ᱦᱤᱡᱩᱜ ᱠᱟᱱᱟ᱾ ᱠᱳᱨᱳᱱᱟ ᱟᱡᱟᱨ ᱚᱠᱛᱚ ᱨᱮ ᱢᱟᱹᱱᱢᱤ ᱠᱚ ᱡᱟᱦᱟᱸᱛᱮ ᱮᱴᱠᱮᱴᱚᱬᱮ ᱨᱮ ᱵᱟᱝ ᱠᱚ ᱯᱟᱲᱟᱜ, ᱚᱱᱟ ᱠᱷᱟᱹᱛᱤᱨ ᱠᱚᱨᱱᱟᱴᱚᱠᱟ ᱯᱚᱱᱚᱛ ᱵᱮᱝᱜᱟᱞᱩᱨᱩ ᱢᱮᱴᱨᱳ ᱠᱚᱨᱯᱳᱨᱮᱥᱚᱱ ᱢᱚᱜᱮ ᱦᱤᱸᱥ ᱥᱤᱴ ᱟᱛᱮ 21 ᱡᱩᱱ ᱠᱷᱚᱱ ᱢᱮᱴᱨᱳ ᱨᱮᱞ ᱫᱚ ᱜᱩᱱᱩᱨᱚᱜᱼᱟ᱾ ᱟᱨ ᱚᱱᱟ ᱠᱷᱟᱹᱛᱤᱨ ᱢᱮᱴᱨᱳ ᱨᱮᱞ ᱨᱮᱭᱟᱜ ᱥᱟᱱᱟᱢ ᱜᱚᱴᱟᱝ ᱥᱤᱴ ᱨᱮ ᱥᱮᱱᱤᱴᱟᱭᱡᱟᱨ ᱠᱟᱹᱢᱤ ᱦᱚᱨᱟ ᱪᱟᱞᱟᱜ ᱠᱟᱱᱟ᱾ ᱢᱮᱴᱨᱳ ᱴᱨᱮᱱ ᱜᱩᱱᱩᱨ ᱚᱠᱛᱚ ᱨᱮ ᱠᱚᱨᱱᱟᱴᱚᱠ ᱯᱚᱱᱚᱛ ᱥᱚᱨᱠᱟᱨᱟᱜ ᱠᱳᱨᱳᱱᱟ ᱟᱡᱟᱨ ᱤᱫᱤ ᱠᱟᱛᱮ ᱥᱟᱱᱟᱢ ᱞᱮᱠᱟᱱ ᱟᱹᱱ ᱟᱹᱨᱤ ᱢᱟᱱᱟᱣ ᱫᱚ ᱥᱟᱱᱟᱢ ᱦᱚᱲ ᱜᱮ ᱞᱟᱹᱠᱛᱤ ᱠᱟᱱᱟ᱾ 21 ᱟᱱᱟᱝ ᱡᱩᱱ ᱫᱚ ᱤᱱᱴᱟᱨᱱᱮᱥᱱᱟᱞ ᱡᱳᱜᱟ ᱢᱟᱦᱟ ᱧᱩᱛᱩᱢ ᱛᱮ ᱡᱮᱜᱮᱛ ᱡᱟᱠᱟᱛ ᱨᱮ ᱩᱯᱨᱩᱢ ᱢᱮᱱᱟᱜᱼᱟ᱾ ᱟᱨ ᱱᱚᱣᱟ ᱨᱮᱭᱟᱝ ᱥᱟᱸᱫᱮᱥ ᱥᱟᱱᱟᱢ ᱜᱚᱴᱟᱝ ᱢᱟᱹᱱᱢᱤ ᱴᱷᱮᱱ ᱥᱮᱴᱮᱨ ᱞᱟᱹᱜᱤᱫ ᱛᱮ ᱳᱨᱟᱝᱜᱟᱵᱟᱫᱽ ᱴᱚᱴᱷᱟ ᱨᱮ ᱡᱚᱱᱚᱡᱟᱜᱚᱨᱚᱱ ᱪᱚᱠᱨᱚ ᱥᱟᱵ ᱥᱟᱯᱲᱟᱣ ᱦᱩᱭ ᱞᱮᱱᱟ᱾ एसोसिएशन, हमारा क्रीड़ा विभाग और जिलाधिकारी कार्यालय के संयुक्त विद्यमान से हमने साइकिल रैली का आयोजन किया है। ᱯᱟᱨᱚᱢᱮᱱ 19 ᱟᱱᱟᱝ ᱡᱩᱱ ᱨᱮ ᱫᱤᱞᱞᱤ ᱯᱚᱱᱚᱛ ᱨᱮᱭᱟᱜ ᱢᱟᱨᱮ ᱫᱤᱞᱞᱤ ᱴᱚᱴᱷᱟ ᱨᱮ ᱫᱤᱞᱞᱤ ᱯᱩᱞᱤᱥ ᱢᱤᱫ ᱢᱚᱠ ᱰᱨᱤᱞ ᱠᱚ ᱠᱚᱨᱟᱣ ᱠᱮᱫᱼᱟ᱾ ᱫᱤᱞᱞᱤ ᱯᱚᱱᱚᱛ ᱨᱮᱭᱟᱜ ᱯᱮ ᱜᱚᱴᱟᱝ ᱴᱚᱴᱷᱟ ᱨᱮ ᱱᱤᱨᱟᱯᱚᱛᱛᱟ ᱵᱟᱹᱲᱛᱤ ᱦᱩᱭ ᱟᱠᱟᱱᱟ ᱫᱤᱞᱞᱤ ᱯᱩᱞᱤᱥ ᱯᱟᱥᱴᱟ ᱠᱷᱚᱱ᱾ ᱫᱤᱞᱞᱤ ᱯᱩᱞᱤᱥᱟᱜ ᱚᱱᱟ ᱢᱚᱠ ᱰᱨᱤᱞ ᱨᱮ ᱥᱮᱞᱮᱫ ᱞᱮᱱᱟ ᱠᱚ ᱯᱩᱞᱤᱥ ᱯᱨᱚᱥᱟᱥᱚᱱ, ᱵᱚᱢ ᱥᱠᱣᱟᱰ ᱥᱟᱶᱛᱮ ᱟᱹᱰᱤ ᱜᱚᱴᱟᱝ ᱟᱹᱢᱟᱹᱞᱤᱭᱟᱹ ᱠᱚ᱾ 81 ᱢᱟᱦᱟ ᱛᱟᱭᱚᱢ ᱵᱷᱟᱨᱚᱛ ᱫᱤᱥᱚᱢ ᱨᱮ ᱠᱳᱨᱳᱱᱟ ᱟᱡᱟᱨ ᱛᱮ ᱥᱤᱸᱵᱟᱹᱲ ᱦᱚᱪᱚ ᱟᱠᱟᱱ ᱨᱮᱭᱟᱜ ᱞᱮᱠᱷᱟ ᱫᱚ 6000 ᱠᱷᱚᱱ ᱠᱚᱢ ᱟᱠᱟᱱᱟ᱾ ᱢᱮᱱᱫᱚ ᱯᱟᱨᱚᱢᱮᱱ 24 ᱴᱟᱲᱟᱝ ᱢᱩᱫᱽᱨᱮ ᱵᱷᱟᱨᱚᱛ ᱫᱤᱥᱚᱢ ᱨᱮ ᱱᱟᱣᱟ ᱛᱮ ᱠᱳᱨᱳᱱᱟ ᱟᱡᱟᱨ ᱛᱮᱠᱚ ᱥᱤᱸᱵᱟᱹᱲ ᱦᱚᱪᱚ ᱟᱠᱟᱱᱟ 58,419 ᱜᱚᱴᱟᱝ ᱦᱚᱲ᱾ ᱟᱨ ᱠᱳᱨᱳᱱᱟ ᱟᱡᱟᱨ ᱛᱮ ᱥᱤᱸᱵᱟᱹᱲ ᱦᱚᱪᱚ ᱠᱟᱛᱮ ᱜᱚᱡ ᱜᱩᱨ ᱟᱠᱟᱱᱟ ᱠᱚ 1576 ᱜᱚᱴᱟᱝ ᱦᱚᱲ᱾ ᱛᱚᱵᱮ ᱱᱤᱛ ᱦᱟᱹᱵᱤᱡ ᱛᱮ ᱵᱷᱟᱨᱚᱛ ᱫᱤᱥᱚᱢ ᱨᱮ ᱠᱳᱨᱳᱱᱟ ᱟᱡᱟᱨ ᱨᱮᱭᱟᱜ ᱴᱤᱠᱟ ᱠᱚ ᱧᱟᱢ ᱟᱠᱟᱫᱟ 27,66,93,572 ᱜᱚᱴᱟᱝ ᱦᱚᱲ᱾ ᱩᱛᱛᱚᱨ ᱯᱨᱚᱫᱮᱥ ᱯᱚᱱᱚᱛ ᱨᱮᱭᱟᱜ ᱢᱚᱨᱟᱫᱟᱵᱟᱫ ᱡᱚᱝᱥᱚᱝ ᱤᱴᱟᱹ ᱵᱷᱟᱴᱟ ᱨᱮᱱ ᱟᱹᱰᱤ ᱜᱟᱱ ᱠᱟᱹᱢᱤᱭᱟᱹ ᱠᱚ ᱡᱟᱨᱣᱟ ᱞᱮᱱᱟ ᱠᱚ᱾ ᱱᱮᱥ ᱫᱚ ᱟᱹᱰᱤ ᱵᱟᱹᱲᱛᱤ ᱫᱟᱜ ᱡᱟᱹᱲᱤ ᱦᱩᱭᱩᱜ ᱠᱟᱱ ᱠᱷᱟᱹᱛᱤᱨ ᱤᱴᱟᱹ ᱵᱷᱟᱴᱟ ᱨᱮᱱ ᱠᱟᱹᱢᱤᱭᱟᱹ ᱠᱚᱣᱟᱜ ᱠᱟᱹᱢᱤ ᱫᱚ ᱵᱚᱱᱫ ᱢᱮᱱᱟᱜᱼᱟ ᱟᱨ ᱚᱱᱟ ᱠᱷᱟᱹᱛᱤᱨ ᱤᱴᱟᱹ ᱵᱷᱟᱴᱟ ᱨᱮᱱ ᱠᱟᱹᱢᱤᱭᱟᱹ ᱫᱚ ᱚᱲᱟᱜ ᱛᱮ ᱨᱩᱣᱟᱹᱲ ᱨᱮᱭᱟᱜ ᱠᱟᱛᱷᱟ ᱠᱚ ᱞᱟᱹᱭ ᱟᱠᱟᱫᱟ᱾ ᱛᱚᱵᱮ ᱩᱛᱛᱚᱨ ᱯᱨᱚᱫᱮᱥ ᱯᱚᱱᱚᱛ ᱨᱮᱭᱟᱜ ᱡᱟᱦᱟᱸ ᱦᱚᱱᱚᱛ ᱨᱮ ᱱᱤᱛ ᱦᱚᱸ ᱢᱤᱫ ᱢᱟᱦᱟ ᱨᱮ 500 ᱠᱷᱚᱱ ᱵᱟᱹᱲᱛᱤ ᱦᱚᱲᱟᱜ ᱠᱳᱵᱷᱤᱰ-19 ᱯᱚᱡᱤᱴᱤᱵᱷ ᱨᱤᱯᱳᱨᱴ ᱧᱟᱢᱚᱜᱼᱟ, ᱚᱱᱟ ᱠᱚ ᱴᱚᱴᱷᱟ ᱨᱮ ᱫᱚᱲᱦᱟ ᱛᱮ ᱠᱟᱲᱦᱟᱲ ᱯᱟᱴᱮᱫ ᱦᱩᱭᱩᱜᱼᱟ᱾ ᱥᱟᱱᱛᱟᱞᱤ ᱥᱤᱱᱮᱢᱟ ᱡᱚᱜᱚᱛ ᱨᱮᱱ ᱮᱠᱴᱚᱨ ᱨᱤᱛᱮᱥ ᱴᱩᱰᱩ ᱟᱡ ᱵᱟᱵᱟ ᱥᱩᱨᱚᱡᱽ ᱴᱩᱰᱩᱣᱟᱜ ᱡᱤᱣᱤ ᱵᱟᱹᱛᱤ ᱟᱹᱲᱤᱡ ᱮᱱ ᱛᱟᱭᱟ᱾ ᱢᱮᱱᱫᱚ ᱫᱷᱟᱹᱨᱛᱤᱯᱩᱨᱤ ᱵᱟᱹᱜᱤ ᱠᱟᱛᱮ ᱥᱚᱨᱚᱜᱽᱯᱩᱨᱤ ᱨᱮ ᱵᱟᱥᱟᱭᱮᱱᱟ᱾ ᱥᱩᱨᱚᱡᱽ ᱴᱩᱰᱩ ᱫᱚ ᱢᱤᱫ ᱥᱮᱨᱮᱧ ᱥᱤᱠᱟᱹᱨᱤᱭᱟᱹ ᱦᱚᱸᱭ ᱛᱟᱦᱮᱸ ᱠᱟᱱᱟ᱾ ᱟᱹᱰᱤ ᱜᱟᱱ ᱫᱟᱢᱟᱱ ᱥᱮᱨᱮᱧ ᱠᱚ ᱱᱚᱣᱟ ᱫᱷᱟᱹᱨᱛᱤᱯᱩᱨᱤ ᱨᱮᱭ ᱵᱟᱹᱜᱤ ᱦᱚᱴᱚ ᱟᱫᱟ᱾ ᱩᱱᱤᱭᱟᱜ ᱢᱩᱪᱟᱹᱫ ᱠᱟᱹᱢᱤ ᱦᱚᱨᱟ ᱡᱟᱢᱥᱮᱫᱽᱯᱩᱨ ᱨᱮᱭᱟᱜ ᱠᱚᱨᱚᱱᱰᱤ ᱨᱮ ᱦᱩᱭᱮᱱ ᱛᱟᱭᱟ᱾